ᱡᱩᱫᱤ ᱯᱮ ᱫᱟᱲᱮᱭᱟᱜᱼᱟ, ᱥᱟᱦᱟᱡᱽᱡᱚᱧ ᱯᱮ᱾ ᱤᱧᱤᱡ ᱜᱤᱫᱽᱨᱟᱹ ᱥᱟᱶᱛᱮ ᱤᱧ ᱥᱟᱨᱟ ᱡᱤᱵᱚᱱ ᱛᱟᱦᱮᱱᱟᱹᱧ, ᱥᱮ ᱛᱟᱦᱮᱸ ᱨᱮᱱᱟᱜ ᱤᱪᱪᱷᱟᱹ ᱢᱮᱱᱟᱜ ᱛᱤᱧᱟᱹ᱾ ᱡᱚᱛᱚ ᱴᱩᱠᱩ ᱯᱮ ᱫᱟᱲᱮᱭᱟᱜᱼᱟ, ᱥᱟᱦᱟᱡᱽᱡᱚᱧ ᱯᱮ᱾ ᱤᱧᱤᱡ ᱜᱤᱫᱽᱨᱟᱹ ᱠᱷᱚᱱ ᱫᱚ ᱤᱧ ᱫᱚ ᱵᱟᱹᱧ ᱟᱞᱟᱫᱟᱜᱼᱟ᱾ ᱤᱧᱤᱡ ᱜᱤᱫᱽᱨᱟᱹ, ᱤᱧᱤᱡ ᱦᱚᱲ ᱥᱟᱶᱛᱮᱧ ᱥᱚᱝᱥᱟᱨᱟ ᱤᱧ ᱫᱚ᱾ ᱵᱟᱹᱵᱩ ᱡᱚᱠᱷᱚᱱ ᱦᱚᱲᱢᱚ ᱨᱮ ᱛᱟᱦᱮᱸ ᱞᱮᱱᱟ, ᱛᱚᱠᱷᱚᱱ ᱦᱩᱭ ᱠᱟᱱᱟ᱾ ᱛᱚᱠᱷᱚᱱ ᱫᱚ ᱠᱟᱹᱴᱤᱡ ᱧᱚᱜ ᱛᱟᱦᱮᱸ ᱞᱮᱱᱟ, ᱥᱮ ᱰᱟᱠᱛᱟᱨ ᱠᱚ ᱨᱟᱱ ᱠᱚ ᱵᱟᱠᱚ ᱮᱢ ᱠᱟᱣᱫᱤᱧᱟ᱾ ᱦᱮᱸ᱾ ᱦᱮᱸ᱾ ᱰᱟᱠᱛᱟᱨ ᱞᱮ ᱫᱮᱠᱷᱟᱜ ᱠᱟᱱ ᱛᱟᱦᱮᱸᱫ ᱜᱚᱴᱟ ᱜᱮ᱾ ᱦᱮᱸ᱾ ᱟᱞᱮ ᱞᱮ ᱫᱟᱲᱮ ᱠᱟᱣᱫᱟ, ᱰᱷᱮᱨ ᱥᱟᱺᱜᱤᱧ ᱞᱮ ᱪᱟᱞᱟᱣ ᱫᱟᱲᱮ ᱠᱟᱣᱫᱟ᱾ ᱞᱮ ᱪᱟᱞᱟᱣ ᱠᱟᱱᱟ ᱠᱳᱞᱠᱟᱛᱟ ᱯᱤᱡᱤ ᱚᱵᱫᱤ᱾ ᱯᱤᱡᱤ ᱨᱮᱠᱚ ᱞᱟᱹᱭᱫᱟ ᱡᱮ ᱵᱟᱝ ᱜᱟᱱᱚᱜᱼᱟ, ᱵᱟᱞᱮ ᱫᱟᱲᱮᱭᱟᱜᱼᱟ ᱟᱞᱮ ᱫᱚ᱾ ᱛᱤᱱᱟᱹᱜ ᱴᱟ ᱞᱮ ᱪᱟᱞᱟᱣ ᱫᱟᱲᱮ ᱠᱟᱣᱫᱟ, ᱩᱱᱟᱹᱜ ᱴᱟ ᱞᱮ ᱪᱟᱞᱟᱣ ᱠᱟᱱᱟ᱾ ᱟᱪᱪᱷᱟ, ᱮᱠᱷᱚᱱ ᱯᱚᱨᱡᱚᱱᱛᱚ ᱢᱟᱱᱮ ᱪᱮᱫᱟᱜ ᱪᱤᱠᱤᱛᱥᱟ ᱵᱟᱝ ᱦᱩᱭᱩᱜ ᱠᱟᱱᱟ? ᱴᱟᱠᱟ ᱯᱚᱭᱥᱟ ᱡᱚᱱᱱᱮ ᱵᱟᱭᱨᱮ ᱥᱟᱺᱜᱤᱧ ᱫᱚ ᱵᱟᱞᱮ ᱪᱟᱞᱟᱣ ᱫᱟᱲᱮᱭᱟᱜ ᱠᱟᱱᱟ᱾ ᱡᱟ ᱩᱰᱤᱡ ᱜᱮᱯᱮ ᱫᱟᱲᱮᱭᱟᱜᱼᱟ, ᱥᱟᱦᱟᱡᱽᱡᱚᱧ ᱯᱮ᱾ ᱤᱧᱤᱡ ᱜᱤᱫᱽᱨᱟᱹ ᱥᱟᱶᱛᱮ ᱤᱧ ᱥᱟᱨᱟ ᱡᱤᱵᱚᱱ ᱛᱟᱦᱮᱱᱟᱹᱧ, ᱥᱮ ᱛᱟᱦᱮᱸ ᱨᱮᱱᱟᱜ ᱤᱪᱪᱷᱟᱹ ᱢᱮᱱᱟᱜ ᱛᱤᱧᱟᱹ᱾ ᱡᱚᱛᱚ ᱴᱩᱠᱩ ᱯᱮ ᱫᱟᱲᱮᱭᱟᱜᱼᱟ, ᱥᱟᱦᱟᱡᱽᱡᱚᱧ ᱯᱮ᱾ ᱤᱧᱤᱡ ᱜᱤᱫᱽᱨᱟᱹ ᱠᱷᱚᱱ ᱫᱚ ᱤᱧ ᱫᱚ ᱵᱟᱹᱧ ᱟᱞᱟᱫᱟᱜᱼᱟ᱾ ᱤᱧᱤᱡ ᱜᱤᱫᱽᱨᱟᱹ, ᱤᱧᱤᱡ ᱦᱚᱲ ᱥᱟᱶᱛᱮᱧ ᱥᱚᱝᱥᱟᱨᱟ ᱤᱧ ᱫᱚ᱾ ᱛᱤᱱᱟᱹᱜ ᱵᱚᱭᱮᱥ ᱦᱩᱭᱩᱜ ᱛᱟᱭᱟ ᱵᱟᱹᱵᱩᱣᱟᱜ? 10 ᱢᱟᱥ᱾ ᱟᱢᱟᱜ ᱵᱚᱭᱮᱥ, ᱟᱢᱟᱜ ᱧᱩᱛᱩᱢ? ᱤᱧᱟᱹᱜ ᱧᱩᱛᱩᱢ ᱫᱚ ᱯᱩᱨᱱᱤᱢᱟ ᱦᱟᱸᱥᱫᱟ, ᱵᱚᱭᱮᱥ ᱫᱚ 20᱾ ᱛᱚ ᱡᱟᱦᱟᱸᱭ ᱠᱚᱯᱮ ᱧᱮᱞ ᱫᱟ ᱡᱮ ᱢᱤᱱᱤᱢᱟᱢ ᱱᱤᱭᱟᱹ ᱡᱩᱫᱤ 60-70 ᱦᱟᱡᱟᱨ ᱠᱚ ᱧᱮᱞᱟ ᱥᱮ ᱟᱵᱚ ᱵᱚᱱ ᱧᱮᱞᱟ, ᱢᱤᱱᱤᱢᱟᱢ ᱡᱩᱫᱤ 5 ᱴᱟᱠᱟ ᱠᱟᱛᱮ ᱵᱚᱱ ᱮᱢᱟ, 2.5 ᱞᱟᱠᱷ ᱴᱟᱠᱟ ᱥᱮ 3 ᱞᱟᱠᱷ ᱴᱟᱠᱟ ᱱᱤᱝᱠᱟᱹ ᱨᱟᱠᱟᱵᱚᱜᱼᱟ᱾ ᱛᱚ ᱡᱟᱦᱟᱸᱭ ᱠᱚᱯᱮ ᱧᱮᱞ ᱫᱟ, ᱢᱤᱱᱤᱢᱟᱢ 5 ᱴᱟᱠᱟ ᱠᱟᱛᱮ ᱮᱢ ᱯᱮ, ᱠᱤᱢᱵᱟ ᱟᱯᱮ ᱡᱩᱫᱤ ᱯᱮ ᱫᱟᱲᱮᱭᱟᱜ ᱠᱷᱟᱱ ᱱᱤᱭᱟᱹ ᱵᱷᱤᱰᱤᱭᱳ ᱥᱮᱭᱟᱨ ᱯᱮ, ᱡᱟᱦᱟᱸᱭ ᱡᱩᱫᱤ ᱚᱱᱠᱟ ᱠᱚ ᱮᱢᱚᱜᱼᱟ ᱜᱚᱲᱚ᱾ ᱚᱱᱟ ᱠᱷᱟᱹᱛᱤᱨ ᱱᱤᱭᱟᱹ ᱵᱷᱤᱰᱤᱭᱳ ᱜᱩᱨᱩᱛᱛᱚ ᱥᱚᱦᱚᱠᱟᱨᱮ ᱵᱷᱤᱰᱤᱭᱳ ᱥᱮᱭᱟᱨ ᱠᱟᱛᱮ ᱱᱚᱜᱼᱚᱭ ᱯᱮ ᱧᱮᱞ ᱫᱟ ᱡᱮ ᱫᱤᱫᱤ ᱦᱚᱲ ᱮᱵᱚᱝ ᱢᱤᱫᱴᱤᱡ ᱵᱟᱹᱵᱩ ᱜᱤᱫᱽᱨᱟᱹ ᱢᱟᱛᱨᱚ 10 ᱢᱟᱥ ᱵᱚᱭᱮᱥ ᱛᱟᱭ᱾ ᱛᱚ ᱫᱮᱞᱟ ᱡᱷᱚᱛᱚ ᱦᱚᱲ ᱱᱚᱜᱼᱚ ᱱᱤᱝᱠᱟᱹ ᱫᱩᱠ ᱨᱮ ᱡᱷᱚᱛᱚ ᱦᱚᱲ ᱵᱚᱱ ᱞᱟᱦᱟ ᱦᱤᱡᱩᱜᱼᱟ᱾ ᱛᱮᱦᱮᱧ ᱞᱮ ᱪᱟᱞᱟᱜ ᱠᱟᱱᱟ ᱵᱷᱩᱵᱚᱱᱮᱥᱥᱚᱨ ᱮᱢᱥ ᱨᱮ 2:30ᱴᱟ ᱥᱚᱢᱚᱭ᱾ ᱛᱚ ᱚᱸᱰᱮ ᱛᱚ ᱯᱨᱚᱪᱩᱨ ᱴᱟᱠᱟ ᱠᱷᱚᱨᱪᱟᱜᱼᱟ, ᱛᱟᱦᱞᱮ ᱯᱚᱭᱥᱟ ᱚᱠᱟ ᱨᱮᱯᱮ ᱧᱟᱢᱟ ᱩᱱᱟᱹᱜ? ᱥᱟᱦᱟᱡᱽᱡᱚ ᱡᱟ ᱩᱰᱟᱹᱝ ᱜᱮᱯᱮ ᱫᱟᱲᱮᱭᱟᱜᱼᱟ, ᱮᱢᱟ ᱞᱮᱯᱮ᱾ ᱦᱮᱸ᱾ ᱛᱟᱨᱯᱚᱨᱮ ᱠᱤᱪᱷᱩ ᱴᱟᱠᱟ ᱧᱟᱢ ᱠᱟᱱᱟ᱾ ᱦᱮᱸ, ᱤᱫᱤ ᱞᱮᱠᱷᱟᱱ ᱫᱚ ᱫᱟ ᱤᱭᱩᱴᱩᱵ ᱠᱷᱚᱱ ᱠᱤᱪᱷᱩ ᱴᱟᱠᱟ ᱧᱟᱢ ᱟᱠᱟᱱᱟ᱾ ᱚᱱᱟ ᱵᱷᱚᱨᱥᱟ ᱛᱮᱜᱮᱞᱮ ᱪᱟᱞᱟᱜ ᱞᱟᱹᱜᱤᱫ᱾ ᱛᱚ ᱛᱮᱢᱚᱱ ᱠᱤᱪᱷᱩ ᱪᱤᱠᱟᱹ ᱵᱟᱝ ᱦᱩᱭᱩᱜ ᱠᱟᱱᱟ᱾ ᱛᱚ ᱵᱚᱦᱚᱜ ᱛᱮ ᱦᱟᱢᱟᱞ ᱵᱷᱟᱵ ᱵᱩᱡᱷᱟᱹᱜ ᱠᱟᱱᱟ᱾ ᱮᱠᱷᱚᱱ ᱰᱟᱠᱛᱟᱨ ᱠᱚ ᱨᱟᱱ ᱠᱚ, ᱢᱟᱱᱮ ᱨᱟᱱᱮᱢ ᱡᱚᱢ ᱫᱟ ᱥᱮ ᱵᱟᱢ ᱡᱚᱢ ᱫᱟ? ᱟᱨ ᱛᱟᱦᱮᱱ ᱛᱮ ᱡᱮ ᱚᱱᱟ ᱨᱟᱱ ᱤᱧᱡᱮᱠᱥᱚᱱ ᱠᱚ ᱮᱢᱟᱹᱧ ᱠᱟᱱ ᱛᱟᱦᱮᱸᱫ, ᱚᱱᱟ᱾ ᱚ᱾ ᱟᱪᱪᱷᱟ, ᱱᱤᱭᱟᱹ ᱢᱟᱱᱮ ᱦᱚᱴᱟᱛ ᱫᱚ ᱱᱤᱝᱠᱟᱹ ᱵᱟᱝ ᱦᱩᱭᱱᱟ, ᱢᱟᱱᱮ ᱛᱤᱥᱮᱢ ᱵᱩᱡᱽ ᱠᱮᱫᱟ ᱡᱮ ᱱᱤᱝᱠᱟᱹ ᱢᱤᱫᱴᱤᱡ ᱚᱢᱚᱱ ᱠᱟᱱᱟ ᱚᱸᱰᱮ? ᱛᱚᱠᱷᱚᱱ ᱫᱚ ᱦᱚᱯᱚᱱ ᱧᱚᱜ ᱜᱮ ᱛᱟᱦᱮᱸ ᱠᱟᱱᱟ᱾ ᱯᱩᱥᱨᱤ ᱞᱮᱠᱟ ᱪᱮ? ᱚᱱᱠᱟ᱾ ᱚ᱾ ᱨᱩᱜᱤ ᱯᱮ ᱧᱮᱞᱮ ᱠᱟᱱ, ᱱᱩᱭ ᱫᱚ ᱟᱹᱞᱤᱧᱤᱡ ᱵᱷᱟᱹᱜᱽᱱᱤ ᱦᱩᱭᱩᱜ ᱠᱟᱱᱟᱭ᱾ ᱩᱱᱤ ᱠᱷᱩᱵ ᱜᱮ ᱠᱨᱤᱴᱤᱠᱮᱞ ᱚᱵᱚᱥᱛᱷᱟ ᱨᱮ ᱢᱮᱱᱟᱭᱟ᱾ ᱮᱠᱷᱚᱱ ᱥᱚᱦᱚᱡᱳᱜᱤᱛᱟ ᱨᱮᱱᱟᱜ ᱠᱷᱩᱵ ᱯᱨᱚᱭᱳᱡᱚᱱ ᱢᱮᱱᱟᱜᱼᱟ, ᱴᱟᱠᱟ ᱯᱚᱭᱥᱟ ᱨᱮᱱᱟᱜ ᱦᱚᱸ᱾ ᱠᱳᱞᱠᱟᱛᱟ, ᱢᱮᱫᱽᱱᱤᱯᱩᱨ ᱜᱚᱴᱟ ᱞᱮ ᱟᱹᱪᱩᱨ ᱵᱟᱲᱟ ᱟᱠᱟᱫᱮᱭᱟ᱾ ᱱᱤᱛᱚᱜ ᱯᱩᱨᱟᱹ ᱡᱚᱛᱚ ᱠᱟᱹᱴᱤᱡ ᱡᱟᱜᱮ ᱦᱟᱥᱟ ᱡᱟᱭᱜᱟ ᱠᱚ ᱛᱟᱦᱮᱸ ᱠᱟᱱ, ᱚᱱᱟ ᱠᱚᱞᱮ ᱵᱚᱱᱫᱷᱚᱠ ᱪᱟᱵᱟ ᱟᱠᱟᱫᱟ᱾ ᱡᱟ ᱯᱮ ᱫᱟᱲᱮᱭᱟᱜᱼᱟ, ᱫᱤᱥᱚᱢ ᱦᱚᱲ ᱴᱷᱮᱱ ᱤᱧ ᱱᱮᱦᱚᱨᱚᱜ ᱠᱟᱱᱟ, 5 ᱴᱟᱠᱟ, 5 ᱴᱟᱠᱟ, 10 ᱴᱟᱠᱟ, ᱡᱟᱦᱟᱸ ᱜᱮ ᱮᱢ ᱠᱟᱛᱮ ᱯᱮ ᱥᱟᱦᱟᱡᱽᱡᱚᱭᱟ, ᱢᱚᱴᱟᱢᱩᱴᱤ ᱨᱩᱜᱤ ᱛᱮᱫ ᱞᱮ ᱤᱫᱤ ᱫᱟᱲᱮᱭᱟᱭᱟ᱾ ᱟᱨ ᱤᱧᱟᱹᱜ ᱯᱷᱳᱱ ᱯᱮ ᱱᱟᱢᱵᱟᱨ ᱦᱩᱭᱩᱜ ᱠᱟᱱᱟ 8391803051, ᱟᱨ ᱧᱩᱛᱩᱢ ᱫᱚ ᱢᱮᱱᱟᱜᱼᱟ ᱯᱟᱭᱮᱞ ᱴᱩᱰᱩᱣᱟᱜ ᱧᱩᱛᱩᱢ ᱛᱮ ᱢᱮᱱᱟᱜᱼᱟ᱾ 6ᱴᱟ ᱥᱚᱢᱚᱭ ᱜᱟᱹᱰᱤ ᱞᱮ ᱟᱲᱟᱜᱟ, ᱵᱷᱩᱵᱚᱱᱮᱥᱚᱨ ᱞᱮ ᱤᱫᱤᱭᱮ ᱠᱟᱱᱟ᱾ ᱟᱯᱮᱭᱟᱜ ᱜᱚᱲᱚ ᱥᱚᱯᱚᱦᱚᱫ ᱜᱮ ᱟᱹᱰᱤ ᱫᱚᱨᱠᱟᱨᱚᱜ ᱠᱟᱱᱟ᱾ ᱟᱯᱮᱭᱟᱜ ᱜᱚᱲᱚ ᱥᱚᱯᱚᱦᱚᱫ ᱵᱟᱝᱞᱮ ᱧᱟᱢ ᱞᱮᱠᱷᱟᱱ ᱠᱟᱹᱢᱤ ᱠᱚ ᱵᱟᱝᱞᱮ ᱞᱟᱦᱟ ᱫᱟᱲᱮᱭᱟᱜᱼᱟ᱾ ᱛᱚ ᱠᱷᱩᱵ ᱜᱮ ᱯᱨᱚᱭᱳᱡᱚᱱᱚᱜ ᱠᱟᱱᱟ ᱟᱯᱮᱭᱟᱜ ᱜᱚᱲᱚ ᱥᱚᱯᱚᱦᱚᱫ᱾